ᱦᱤᱞᱟᱹᱜ ᱠᱟᱱᱟ, ᱟᱢ ᱢᱟ ᱛᱟᱲᱟᱢ ᱞᱮᱠᱷᱟᱱ ᱢᱟ ᱯᱩᱨᱟᱹ ᱦᱤᱞᱟᱹᱣ ᱩᱛᱟᱹᱨᱚᱜ ᱠᱟᱱᱟ ᱚᱲᱟᱜ᱾ ᱦᱮᱸ? ᱱᱚᱣᱟ ᱫᱚ ᱡᱟᱹᱥᱛᱤ ᱜᱮ ᱞᱟᱹᱭ ᱟᱢ, ᱴᱷᱤᱠ ᱜᱮᱭᱟ? ᱦᱮᱞᱳ, ᱥᱟᱱᱟᱢ ᱠᱚᱜᱮ ᱡᱚᱦᱟᱨ᱾ ᱟᱨ ᱧᱮᱞ ᱫᱟᱲᱮᱭᱟᱜ ᱠᱟᱱᱟ ᱯᱮ ᱚᱠᱟᱨᱮ ᱢᱮᱱᱟᱜ ᱞᱤᱧᱟ᱾ ᱚᱞᱨᱮᱰᱤ ᱢᱟᱲᱟᱝ ᱵᱷᱤᱰᱤᱭᱳ ᱨᱮ ᱞᱟᱥᱴ ᱨᱮ ᱥᱳᱱᱟᱢᱟ ᱞᱟᱹᱭ ᱦᱩᱭ ᱠᱟᱭ, ᱟᱹᱞᱤᱧ ᱢᱟ ᱥᱮᱴᱮᱨ ᱠᱟᱱᱟᱞᱤᱧ ᱱᱚᱰᱮ ᱟᱹᱛᱩ ᱛᱮ᱾ ᱱᱚᱰᱮ ᱠᱷᱚᱱ ᱜᱮ ᱱᱤᱛᱚᱜ ᱢᱤᱫᱴᱟᱝ ᱵᱞᱚᱜ ᱮᱛᱚᱦᱚᱵ ᱠᱮᱭᱟ ᱞᱤᱧ᱾ ᱟᱨ ᱮᱠᱫᱚᱢ ᱥᱮᱛᱟᱜ ᱥᱮᱛᱟᱜ ᱱᱤᱛᱚᱜ ᱢᱟ ᱧᱮᱞ ᱫᱟᱲᱮᱭᱟᱜ ᱠᱟᱱᱟ ᱯᱮ, ᱤᱧ ᱫᱟᱹᱛᱟᱹᱱᱤ ᱟᱹᱜᱩ ᱠᱟᱛᱮ ᱯᱩᱨᱟᱹ ᱥᱮᱴᱮᱨ ᱠᱟᱹᱱᱟᱹᱧ᱾ ᱱᱚᱰᱮ ᱦᱮᱡ ᱞᱮᱠᱷᱟᱱ ᱜᱮ ᱫᱟᱹᱛᱟᱹᱱᱤᱭᱟᱜ ᱠᱟᱛᱷᱟ ᱜᱮ ᱩᱭᱦᱟᱹᱨ ᱜᱮ᱾ ᱮᱠᱪᱩᱭᱮᱞᱤ ᱱᱚᱰᱮ ᱦᱤᱡᱩᱜ ᱥᱚᱢᱚᱭ ᱜᱮ ᱚᱱᱟ ᱵᱨᱟᱥ ᱫᱚ ᱦᱤᱲᱤᱧ ᱜᱮᱭᱟ ᱞᱤᱧ᱾ ᱟᱨ ᱯᱞᱮᱱᱤᱝ ᱵᱟᱝ ᱛᱟᱦᱮᱸ ᱞᱮᱱᱟ ᱚᱱᱠᱟ, ᱛᱚ ᱪᱮᱫ ᱦᱚᱸ ᱵᱟᱹᱞᱤᱧ ᱟᱹᱜᱩ ᱠᱟᱜ ᱞᱤᱧ᱾ ᱟᱨ ᱱᱚᱣᱟ ᱠᱚᱢᱟ ᱚᱲᱟᱜ ᱨᱮᱜᱮ ᱛᱟᱦᱮᱱ ᱜᱮᱭᱟ, ᱠᱤᱱᱛᱩ ᱱᱚᱣᱟ ᱵᱨᱟᱥ ᱢᱨᱟᱥ ᱠᱚᱫᱚ ᱱᱚᱰᱮ ᱵᱟᱝ ᱫᱚᱦᱚ ᱠᱟᱱᱟ᱾ ᱛᱚ ᱪᱚᱞᱚ ᱱᱚᱰᱮ ᱠᱷᱚᱱ ᱜᱮ ᱱᱚᱣᱟ ᱵᱞᱚᱜ ᱴᱟ ᱮᱛᱚᱦᱚᱵ ᱠᱮᱭᱟ ᱞᱤᱧ᱾ ᱟᱨ ᱪᱮᱫ ᱪᱮᱫ ᱠᱚᱨᱟᱣᱮᱫ ᱞᱤᱧ ᱡᱷᱚᱛᱚ ᱥᱮᱭᱟᱨ ᱯᱮᱭᱟ ᱞᱤᱧ ᱱᱟᱦᱟᱜ᱾ ᱟᱨ ᱟᱹᱛᱩ ᱨᱮᱱᱟᱜ ᱵᱞᱚᱜ ᱫᱚ ᱟᱹᱰᱤ ᱜᱟᱱ ᱠᱩᱥᱤᱜ ᱜᱮᱭᱟ ᱯᱮ, ᱟᱹᱰᱤ ᱜᱟᱱ ᱫᱩᱞᱟᱹᱲ ᱮᱢ ᱟᱠᱟᱫ ᱯᱮ ᱱᱚᱣᱟ ᱟᱹᱛᱩ ᱨᱮᱱᱟᱜ ᱵᱞᱚᱜ, ᱡᱮ ᱠᱚᱴᱟ ᱟᱹᱛᱩ ᱨᱮᱱᱟᱜ ᱵᱞᱚᱜ ᱟᱲᱟᱜ ᱟᱠᱟᱫ ᱞᱤᱧ᱾ ᱛᱚ ᱟᱥᱟᱭ ᱞᱤᱧ ᱱᱚᱣᱟ ᱵᱞᱚᱜ ᱦᱚᱸ ᱡᱷᱚᱛᱚ ᱵᱞᱚᱜ ᱞᱮᱠᱟ ᱜᱮ ᱠᱩᱥᱤᱭᱟᱜ ᱯᱮ ᱱᱟᱦᱟᱜ᱾ ᱛᱚ ᱢᱟ ᱛᱚᱵᱮ ᱱᱚᱰᱮ ᱠᱷᱚᱱ ᱜᱮ ᱧᱮᱞ ᱛᱟᱵᱚᱱ ᱯᱮ᱾ ᱟᱨ ᱱᱚᱰᱮ ᱠᱟᱹᱢᱤ ᱠᱚ ᱦᱩᱭᱩᱜ ᱠᱟᱱᱟ, ᱢᱟᱱᱮ ᱟᱹᱛᱩ ᱨᱮᱢᱟ ᱚᱲᱟᱜ ᱛᱮᱭᱟᱨᱚᱜ ᱠᱟᱱᱟ, ᱵᱟᱲᱟᱭ ᱜᱮᱭᱟ ᱯᱮ᱾ ᱛᱚ ᱱᱤᱛᱚᱜ ᱱᱚᱣᱟ ᱢᱟᱫ ᱠᱚ ᱡᱟ ᱛᱟᱦᱮᱸ ᱞᱮᱱᱟ ᱚᱱᱟ ᱠᱚ ᱤᱫᱤ ᱦᱮᱡ ᱠᱟᱱᱟ ᱠᱚ, ᱛᱚ ᱚᱸᱰᱮ ᱠᱟᱹᱢᱤ ᱦᱩᱭ ᱪᱟᱹᱞᱩᱜ ᱠᱟᱱᱟ᱾ ᱫᱮᱠᱷᱟᱭ ᱢᱮ᱾ ᱦᱳᱭ, ᱚᱱᱛᱮ ᱨᱮ ᱠᱟᱹᱢᱤ ᱪᱟᱹᱞᱩ ᱟᱠᱟᱱᱟ᱾ ᱟᱞᱮᱭᱟᱜ ᱫᱟᱨᱮ ᱨᱮ ᱮᱠᱷᱚᱱᱳ ᱠᱷᱟᱱᱴᱟᱲ ᱢᱮᱱᱟᱜ ᱜᱮᱭᱟ᱾ ᱡᱚᱛᱚ ᱚᱲᱟᱜ ᱨᱮ ᱫᱟᱨᱮ ᱨᱮ ᱠᱷᱟᱱᱴᱟᱲ ᱪᱟᱵᱟ ᱱᱟ᱾ ᱟᱞᱮᱭᱟᱜ ᱫᱟᱨᱮ ᱨᱮ ᱢᱤᱫᱴᱮᱱ ᱮᱠᱷᱚᱱᱳ ᱠᱷᱟᱱᱴᱟᱲ᱾ ᱟᱵᱚᱣᱟᱜ ᱜᱮ ᱞᱟᱥᱴ ᱢᱤᱫᱴᱤᱡ ᱢᱮᱱᱟᱜᱼᱟ, ᱟᱫᱚ ᱚᱠᱚᱭᱟᱜ ᱦᱚᱸ ᱵᱟᱹᱪᱩᱜᱼᱟ᱾ ᱚᱸᱰᱮ ᱧᱮᱞ ᱛᱟᱵᱚᱱ ᱯᱮ, ᱚᱠᱚᱭᱟᱜ ᱫᱚᱨᱠᱟᱨ ᱞᱟᱹᱭ ᱛᱟᱵᱚᱱ ᱯᱮ᱾ ᱱᱚᱜᱼᱚ ᱱᱟ ᱠᱷᱟᱱᱴᱟᱲ ᱢᱤᱫᱴᱤᱡ ᱢᱮᱱᱟᱜᱼᱟ᱾ ᱚᱠᱚᱭ ᱠᱚ ᱦᱟᱛᱟᱣ ᱯᱮ, ᱢᱤᱱᱤᱢᱟᱢ 50,000 ᱮᱢ ᱦᱩᱭᱩᱜ ᱛᱟᱯᱮᱭᱟ᱾ ᱡᱟᱹᱥᱛᱤ ᱯᱤᱥ ᱮᱢ ᱦᱩᱭᱩᱜᱼᱟ, ᱛᱚᱵᱮ ᱜᱮ ᱚᱱᱟ ᱢᱟᱱᱮ ᱦᱟᱛᱟᱣ ᱫᱟᱲᱮᱭᱟᱜᱼᱟ᱾ ᱱᱤᱛᱚᱜ ᱢᱟ ᱵᱨᱟᱥ ᱪᱟᱹᱞᱩ ᱠᱟᱱᱟ, ᱢᱟᱱᱮ ᱫᱟᱹᱛᱟᱹᱱᱤ ᱪᱟᱹᱞᱩ ᱠᱟᱱᱟ᱾ ᱛᱚ ᱱᱩᱭ ᱡᱮ ᱵᱷᱟᱜᱽᱱᱟᱢ ᱠᱚᱲᱟ, ᱱᱩᱭ ᱢᱮᱛᱟ ᱠᱟᱫᱮᱭᱟᱞᱮ ᱠᱟᱹᱴᱤᱡ ᱪᱩᱞᱩᱝ ᱦᱟᱴ ᱠᱷᱚᱱᱟᱜ ᱡᱚᱢᱟᱜ ᱠᱚ ᱟᱹᱜᱩ᱾ ᱛᱚ ᱩᱱᱤ ᱱᱤᱛᱚᱜ ᱪᱟᱞᱟᱣ ᱮᱱᱟ, ᱱᱤᱛᱚᱜ ᱛᱟᱨᱯᱚᱨᱮ ᱵᱨᱮᱠᱯᱷᱟᱥᱴ ᱠᱚ ᱦᱩᱭᱩᱜᱼᱟ᱾ ᱛᱚ ᱛᱚᱠᱷᱚᱱ ᱵᱷᱟᱹᱵᱤᱭᱮᱫ ᱞᱤᱧ ᱠᱟᱹᱴᱤᱡ ᱪᱩᱞᱩᱝ ᱪᱷᱟᱫᱽ ᱠᱷᱚᱱ ᱫᱟᱬᱟᱱ ᱦᱮᱡ ᱞᱮᱜᱮ ᱵᱚᱱ᱾ ᱪᱷᱟᱫᱽ ᱠᱷᱚᱱᱟᱜ, ᱪᱷᱟᱫᱽ ᱨᱮ ᱢᱟᱲᱟᱝ ᱢᱟ ᱫᱟᱜ ᱛᱟᱦᱮᱸ ᱞᱮᱱᱟ, ᱱᱤᱛᱚᱜ ᱢᱟ ᱵᱟᱹᱱᱩᱜᱼᱟ᱾ ᱛᱚ ᱧᱮᱞ ᱞᱮᱜᱮ ᱵᱚᱱ, ᱦᱤᱡᱩᱜ ᱯᱮ᱾ ᱤᱧ ᱥᱟᱶᱛᱮ ᱟᱯᱮ ᱦᱤᱡᱩᱜ ᱯᱮ᱾ ᱵᱟᱠᱚ ᱜᱷᱮᱨᱟ ᱟᱠᱟᱫ ᱠᱚᱣᱟ, ᱦᱤᱡᱩᱜ᱾ ᱫᱟᱹᱲ ᱢᱮ᱾ ᱯᱩᱨᱟᱹ ᱧᱩᱛ ᱪᱟᱵᱟ ᱜᱮᱭᱟ᱾ ᱱᱤᱛᱚᱜ ᱫᱚ ᱯᱩᱨᱟᱹ ᱠᱟᱹᱢᱤ ᱡᱳᱨᱫᱟᱨ ᱪᱟᱹᱞᱩ ᱟᱠᱟᱱᱟ᱾ ᱞᱟᱭᱤᱴ ᱵᱮᱵᱚᱥᱛᱷᱟ ᱵᱟᱝ ᱦᱩᱭ ᱟᱠᱟᱱᱟ, ᱪᱚᱨᱚᱠ ᱦᱚᱸ ᱵᱟᱝ ᱧᱮᱞᱚᱜᱼᱟ᱾ ᱦᱤᱞᱟᱹᱜ ᱠᱟᱱᱟ, ᱟᱢ ᱢᱟ ᱛᱟᱲᱟᱢ ᱞᱮᱠᱷᱟᱱ ᱢᱟ ᱯᱩᱨᱟᱹ ᱦᱤᱞᱟᱹᱣ ᱩᱛᱟᱹᱨᱚᱜ ᱠᱟᱱᱟ ᱚᱲᱟᱜ᱾ ᱦᱮᱸ? ᱱᱚᱣᱟ ᱫᱚ ᱡᱟᱹᱥᱛᱤ ᱜᱮ ᱞᱟᱹᱭ ᱟᱢ, ᱴᱷᱤᱠ ᱜᱮᱭᱟ? ᱟᱨᱮ ᱥᱟᱹᱨᱤ, ᱤᱧ ᱪᱮᱫᱟᱜ ᱞᱟᱹᱭ? ᱱᱚᱜᱼᱚᱭ, ᱱᱚᱜᱼᱚᱭ᱾ ᱛᱟᱦᱞᱮ ᱱᱚᱝᱠᱟ ᱯᱟᱛᱞᱟ ᱠᱮᱢᱮᱨᱟ ᱦᱚᱸ ᱦᱤᱞᱟᱹᱜ ᱠᱟᱱᱟ, ᱧᱮᱞ ᱢᱮ᱾ ᱟᱯᱮ ᱡᱩᱫᱤ ᱱᱚᱝᱠᱟ ᱯᱟᱛᱞᱟ ᱚᱲᱟᱜ ᱛᱮᱭᱟᱨᱟ ᱯᱮ, ᱤᱧ ᱪᱮᱫ ᱪᱤᱠᱟᱹ ᱫᱟᱲᱮᱭᱟᱜ? ᱠᱟᱹᱴᱤᱡ ᱢᱚᱡᱽ ᱯᱟᱛᱞᱟ? ᱟᱨᱮ, ᱢᱤᱫ ᱦᱟᱹᱛᱤ ᱨᱮᱱᱟᱜ ᱢᱚᱴᱟ ᱨᱮᱱᱟᱜ ᱞᱮᱭᱟᱨ ᱵᱮᱱᱟᱣ ᱛᱟᱦᱞᱮ ᱟᱠᱟᱫ ᱞᱮ᱾ ᱚᱱᱟ ᱨᱮᱦᱚᱸ ᱡᱩᱫᱤ ᱤᱧ ᱦᱤᱞᱟᱹ ᱫᱟᱲᱮᱭᱟᱜ ᱠᱟᱹᱱᱟᱹᱧ, ᱛᱟᱦᱞᱮ ᱱᱚᱣᱟ ᱚᱲᱟᱜ ᱨᱮᱱᱟᱜ ᱪᱮᱫ ᱯᱷᱟᱭᱫᱟ? ᱟᱨ ᱧᱮᱞ ᱛᱟᱵᱚᱱ ᱦᱚᱞᱟ ᱯᱮ᱾ ᱥᱟᱹᱨᱤ ᱜᱮ᱾ ᱱᱩᱠᱩ ᱥᱮᱛᱟ, ᱱᱩᱠᱩ ᱥᱮᱛᱟ ᱫᱚ ᱱᱚᱰᱮ ᱢᱟᱱᱮ ᱡᱮᱫᱤᱱ ᱠᱷᱚᱱ ᱱᱚᱣᱟ ᱪᱷᱟᱫ ᱦᱩᱭ ᱠᱟᱱᱟ, ᱥᱮᱫᱤᱱ ᱠᱷᱚᱱ ᱱᱚᱰᱮ ᱜᱮ ᱦᱤᱡᱩᱜ ᱠᱟᱱᱟ ᱠᱚ᱾ ᱵᱟᱝᱟ, ᱞᱟᱛᱟᱨ ᱠᱷᱚᱱ ᱜᱮ, ᱚᱲᱟᱜ ᱡᱮᱛᱮ ᱮᱛᱚᱦᱚᱵ ᱠᱮᱜᱼᱟ ᱵᱚᱱ᱾ ᱚᱱᱟ ᱵᱷᱤᱛᱤᱨ ᱜᱮ ᱵᱚᱞᱚ ᱠᱟᱛᱮ ᱞᱟᱛᱟᱨ ᱪᱷᱟᱫ ᱨᱮ ᱜᱤᱛᱤᱡ ᱠᱟᱱ ᱛᱟᱦᱮᱸᱫ᱾ ᱱᱮᱛᱟᱨ ᱫᱤᱱ ᱟᱵᱟᱨ ᱠᱤᱥᱤ ᱱᱤᱛᱮ ᱯᱩᱨᱟᱹ ᱪᱮᱛᱟᱱ ᱨᱮ ᱦᱤᱡᱩᱜ ᱠᱟᱱᱟ᱾ ᱯᱩᱨᱟᱹ ᱟᱠᱚ ᱜᱮ ᱚᱲᱟᱜ ᱛᱟᱠᱚ᱾ ᱠᱤᱱᱛᱩ ᱢᱤᱫᱴᱮᱱ ᱡᱤᱱᱤᱥ, ᱚᱠᱚᱭ ᱦᱚᱸ ᱵᱟᱠᱚ ᱛᱟᱦᱮᱱ ᱠᱟᱱ ᱫᱚ ᱱᱩᱠᱩ ᱜᱮ ᱦᱚᱨᱦᱚ ᱠᱟᱜ ᱠᱚᱣᱟ᱾ ᱚᱱᱛᱮ ᱠᱷᱚᱱ ᱦᱟᱱᱮ ᱧᱮᱞᱚᱜ ᱠᱟᱱᱟ᱾ ᱱᱚᱰᱮ ᱠᱟᱹᱢᱤ ᱠᱚ ᱪᱟᱹᱞᱩ ᱠᱟᱜᱼᱟ ᱠᱚ᱾ ᱩᱱᱠᱩ ᱡᱷᱚᱛᱚ ᱢᱟᱫ ᱠᱚ ᱤᱫᱤ ᱛᱚᱨᱟᱭᱟᱠᱚ, ᱟᱨᱚ ᱠᱟᱹᱢᱤ ᱠᱚ ᱢᱮᱱᱟᱜ ᱛᱟᱠᱚᱣᱟ᱾ ᱱᱤᱛᱚᱜ ᱫᱚ ᱚᱞᱢᱳᱥᱴ ᱯᱮᱠᱤᱝ ᱪᱟᱵᱟ ᱦᱩᱭ ᱟᱠᱟᱫ ᱠᱚ, ᱱᱤᱛᱚᱜ ᱫᱚ ᱛᱚᱞᱮᱜᱼᱟ ᱠᱚ᱾ ᱛᱚᱞ ᱯᱚᱨᱮ ᱱᱟᱦᱟᱜ ᱱᱤᱛᱚᱜ ᱩᱴᱷᱟᱹᱣ ᱦᱩᱭᱩᱜᱼᱟ᱾ ᱟᱹᱞᱤᱧ ᱦᱚᱸ ᱨᱮᱸᱜᱮᱡ ᱪᱟᱵᱟ ᱟᱠᱟᱫ ᱞᱤᱧᱟ, ᱱᱩᱭ ᱱᱟᱦᱟᱜ ᱩᱴᱷᱟᱹᱜᱼᱟᱭ, ᱪᱟᱞᱟᱜᱼᱟᱭ ᱢᱟᱨᱠᱮᱴᱤᱝ᱾ ᱱᱩᱠᱩ ᱠᱷᱟᱹᱛᱤᱨ ᱛᱮᱜᱮ ᱟᱴᱠᱟ ᱫᱚᱦᱚ ᱠᱟᱱᱟᱞᱮ, ᱦᱚᱨ ᱢᱟ ᱯᱩᱨᱟᱹ ᱱᱩᱠᱩ ᱜᱮ ᱵᱚᱱᱫ ᱟᱠᱟᱫ ᱠᱚ᱾ ᱛᱚ ᱱᱩᱠᱩ ᱪᱟᱞᱟᱣ ᱯᱚᱨᱮ ᱜᱮ ᱫᱮᱠᱷᱤ ᱟᱞᱮ ᱦᱚᱸ ᱠᱟᱹᱴᱤᱡ ᱪᱩᱞᱩᱝ ᱪᱟᱞᱟᱣ ᱠᱟᱛᱮ ᱪᱮᱫ ᱠᱚ ᱯᱚᱨᱤᱵᱟ ᱠᱚ ᱠᱤᱨᱤᱧ ᱟᱹᱜᱩ ᱠᱟᱛᱮ ᱱᱟᱦᱟᱜ ᱡᱚᱢᱟᱞᱮ᱾ ᱱᱤᱛᱚᱜ ᱫᱚ ᱤᱧ ᱦᱚᱸ ᱵᱷᱟᱹᱵᱤ ᱠᱮᱫ ᱤᱧ ᱠᱟᱹᱴᱤᱡ ᱪᱩᱞᱩᱝ ᱢᱟᱨᱠᱮᱴᱤᱝ ᱥᱮᱱ ᱞᱮᱜᱤᱧ, ᱩᱱᱤ ᱢᱟ ᱵᱟᱭ ᱫᱟᱲᱮᱭᱟᱜ ᱠᱟᱱᱟ ᱥᱮ ᱪᱮᱫ ᱦᱟᱹᱠᱩ ᱵᱟᱪᱷᱟ, ᱤᱧ ᱢᱟ ᱵᱷᱟᱹᱵᱤ ᱞᱤᱧ ᱩᱱᱤ ᱜᱮ ᱦᱟᱹᱠᱩ ᱵᱟᱪᱷᱟ ᱠᱤᱨᱤᱧ ᱟᱹᱜᱩᱭᱤᱧ᱾ ᱛᱚ ᱪᱚᱞᱚ ᱤᱧ ᱦᱚᱸ ᱠᱟᱹᱴᱤᱡ ᱪᱩᱞᱩᱝ ᱜᱚᱲᱚᱣᱟᱭ ᱞᱮᱜᱤᱧ᱾ ᱤᱧ ᱦᱚᱸ ᱢᱟᱨᱠᱮᱴᱤᱝ ᱟᱹᱰᱤ ᱫᱤᱱ ᱠᱷᱚᱱ ᱦᱚᱸ ᱱᱚᱛᱮ ᱨᱮ ᱵᱟᱝ ᱪᱟᱞᱟᱣ ᱟᱠᱟᱱᱟᱹᱧ᱾ ᱱᱤᱛᱚᱜ ᱫᱚ ᱱᱩᱭ, ᱩᱱᱤ ᱯᱷᱩᱴᱟᱹᱱᱤ ᱱᱤᱛᱚᱜ ᱜᱮ ᱞᱟᱹᱭᱟᱹᱧ ᱠᱟᱱ ᱛᱟᱦᱮᱱᱮ᱾ ᱛᱚ ᱪᱚᱞᱚ ᱤᱧ ᱠᱟᱹᱴᱤᱡ ᱪᱩᱞᱩᱝ ᱢᱟᱨᱠᱮᱴᱤᱝ ᱥᱮᱱ ᱪᱟᱞᱟᱣ ᱞᱮᱜᱤᱧ, ᱛᱟᱨᱯᱚᱨᱮ ᱫᱮᱠᱷᱟ ᱟᱯᱮ ᱠᱟᱹᱱᱟᱹᱧ᱾ ᱜᱤᱫᱽᱨᱟᱹ ᱡᱚᱠᱷᱚᱱ ᱡᱮᱛᱮ ᱛᱟᱦᱮᱱ ᱞᱤᱧ, ᱚᱱᱟ ᱴᱟᱭᱤᱢ ᱨᱮᱜᱮ ᱦᱟᱴ ᱦᱤᱡᱩᱜ ᱠᱟᱱ ᱛᱟᱦᱮᱱᱤᱧ᱾ ᱟᱨ ᱱᱮᱛᱟᱨ ᱫᱤᱱ ᱢᱟ ᱥᱮᱛᱟᱜ ᱵᱮᱲᱟ ᱦᱚᱸ, ᱢᱟᱲᱟᱝ ᱫᱚ ᱛᱟᱨᱟᱥᱤᱧ ᱠᱚᱨᱟᱣᱮᱫ ᱛᱟᱦᱮᱱᱟ ᱠᱚ, ᱟᱨ ᱱᱮᱛᱟᱨ ᱫᱤᱱ ᱫᱚ ᱜᱚᱴᱟ ᱜᱮ ᱯᱨᱟᱭ ᱛᱚ ᱥᱮᱛᱟᱜ ᱵᱮᱲᱟ ᱦᱚᱸ ᱢᱟᱨᱠᱮᱴᱤᱝ ᱦᱚᱪᱚᱭᱮᱫᱼᱟ ᱠᱚ᱾ ᱛᱚ ᱫᱮᱠᱷᱤ ᱪᱚᱞᱚ, ᱱᱚᱛᱮ ᱫᱤᱱ ᱟᱹᱛᱩ ᱨᱮᱦᱚᱸ ᱢᱟᱱᱮ ᱴᱟᱣᱩᱱ ᱴᱟᱣᱩᱱ ᱞᱮᱠᱟ ᱵᱩᱡᱷᱟᱹᱣᱮᱫᱼᱟ ᱯᱮ᱾ ᱠᱷᱟᱹᱞᱤ ᱠᱚᱢᱤᱭᱩᱱᱤᱠᱮᱥᱚᱱ ᱛᱟᱦᱮᱸ ᱞᱮᱠᱷᱟᱱ ᱡᱷᱚᱛᱚ ᱜᱮ ᱟᱯᱮ ᱴᱟᱣᱩᱱ ᱴᱟᱣᱩᱱ ᱜᱮ ᱵᱩᱡᱷᱟᱹᱣᱮᱫᱼᱟ ᱯᱮ᱾ ᱛᱚ ᱪᱚᱞᱚ ᱫᱮᱠᱷᱤ, ᱮᱭᱟ ᱢᱟᱭ ᱟᱞᱚᱢ ᱯᱮᱴᱮᱨᱮᱭᱟ᱾ ᱪᱚᱞᱚ ᱫᱮᱠᱷᱤ, ᱱᱤᱛᱚᱜ ᱱᱚᱣᱟ ᱥᱮᱴᱮᱨ ᱮᱱᱟᱞᱮ᱾ ᱱᱚᱣᱟ ᱫᱚ ᱦᱟᱴ ᱛᱟᱞᱮ, ᱥᱮᱛᱟᱜ ᱵᱮᱲᱟ ᱦᱚᱸ ᱵᱟᱹᱭᱥᱟᱹᱜ ᱜᱮᱭᱟ, ᱟᱹᱭᱩᱵ ᱵᱮᱲᱟ ᱦᱚᱸ ᱵᱟᱹᱭᱥᱟᱹᱜ ᱜᱮᱭᱟ᱾ ᱱᱚᱛᱮ ᱨᱮ ᱜᱩᱫᱟᱢ ᱦᱚᱸ ᱜᱩᱫᱟᱢ ᱢᱮᱱᱟᱜᱼᱟ᱾ ᱚ, ᱱᱚᱣᱟ ᱫᱚ ᱥᱴᱚᱠ ᱵᱟᱞᱟ ᱡᱷᱚᱛᱚ ᱱᱩᱠᱩ ᱫᱚ ᱥᱟᱯᱞᱟᱭᱮᱫᱼᱟ ᱠᱚ ᱵᱟ? ᱟᱪᱪᱷᱟ, ᱟᱪᱪᱷᱟ, ᱟᱪᱪᱷᱟ᱾ ᱫᱮᱠᱷᱤ ᱱᱚᱰᱮ ᱠᱩᱞᱤ ᱢᱮ᱾ ᱠᱩᱞᱤ, ᱵᱟᱠᱷᱟᱱ ᱦᱟᱸᱰᱮ ᱪᱟᱞᱟᱜ᱾ ᱦᱳᱭ, ᱚᱠᱚᱭ? ᱱᱮᱛᱟᱨ ᱫᱤᱱ ᱫᱚᱠᱟᱱ ᱵᱟᱞᱟ ᱦᱚᱸ ᱪᱟᱹᱞᱩ ᱤᱫᱤᱭᱮᱱᱟ ᱠᱚ᱾ ᱡᱮᱢᱛᱤ ᱮᱞᱟᱢ ᱦᱟᱛᱟᱭᱟᱢ, ᱩᱱᱠᱩ 5 ᱴᱟᱠᱟ ᱠᱚᱢ ᱦᱚᱪᱚ ᱢᱮᱭᱟ ᱠᱚ, ᱠᱤᱱᱛᱩ ᱛᱟᱭᱱᱚᱢ ᱛᱮ ᱵᱟᱲᱟᱭᱟᱢ ᱡᱮ ᱵᱟᱝᱟ, ᱨᱮᱴ ᱜᱮ ᱥᱮᱢ ᱜᱮᱭᱟ᱾ ᱚᱸᱰᱮ ᱢᱟᱹᱨᱤᱪ ᱦᱚᱸ ᱤᱫᱤ ᱛᱟᱨᱟᱭ ᱢᱮ᱾ ᱡᱟᱹᱥᱛᱤ ᱪᱮᱫ ᱦᱚᱸ ᱵᱟᱹᱞᱤᱧ ᱠᱤᱨᱤᱧ ᱞᱮᱜᱼᱟ ᱞᱤᱧ, ᱠᱷᱟᱹᱞᱤ ᱛᱮᱦᱮᱧ ᱞᱟᱹᱜᱤᱫ ᱜᱮ᱾ ᱟᱨ ᱩᱱᱤ ᱫᱚ ᱞᱟᱹᱭ ᱠᱮᱜᱼᱟ ᱪᱚᱠᱨᱚ ᱦᱟᱴ ᱨᱮ ᱟᱨ ᱢᱤᱫᱴᱤᱡ ᱛᱟᱦᱮᱱ ᱜᱮᱭᱟ, ᱛᱚ ᱚᱸᱰᱮ ᱠᱷᱚᱱ ᱜᱮ ᱠᱤᱨᱤᱧᱟᱭ᱾ ᱛᱚ ᱟᱫᱚ ᱡᱟᱹᱥᱛᱤ ᱵᱟᱹᱞᱤᱧ ᱠᱤᱨᱤᱧ ᱞᱮᱜᱼᱟ ᱞᱤᱧ᱾ ᱪᱚᱞᱚ ᱫᱮᱠᱷᱤ ᱱᱤᱛᱚᱜ ᱦᱟᱹᱠᱩ ᱫᱚᱠᱟᱱ ᱥᱮᱱ ᱜᱮ ᱠᱤᱨᱤᱧ ᱨᱮᱱᱟᱜ ᱯᱞᱟᱱ ᱢᱮᱱᱟᱜ ᱛᱟᱞᱮᱭᱟ᱾ ᱛᱚ ᱩᱱᱤ ᱜᱟᱹᱰᱤ ᱟᱹᱜᱩ ᱪᱟᱞᱟᱣ ᱠᱟᱱᱟᱭ, ᱛᱚ ᱤᱧ ᱫᱚ ᱠᱟᱹᱴᱤᱡ ᱪᱩᱞᱩᱝ ᱛᱟᱲᱟᱢ ᱞᱮᱜᱤᱧ, ᱛᱟᱨᱯᱚᱨᱮ ᱫᱮᱠᱷᱟᱣ ᱟᱯᱮ ᱠᱟᱹᱱᱟᱹᱧ᱾ ᱫᱮᱠᱷᱤ ᱦᱟᱹᱠᱩ ᱜᱮ ᱪᱮᱫ ᱞᱟᱹᱜᱤᱫ, ᱚᱱᱟ ᱠᱷᱟᱹᱛᱤᱨ ᱛᱮᱜᱮ ᱤᱧ ᱫᱚ ᱦᱮᱡ ᱟᱠᱟᱱᱟᱹᱧ ᱡᱮ ᱦᱟᱹᱠᱩ ᱪᱮᱫ ᱱᱟᱜ ᱠᱤᱨᱤᱧᱟ, ᱩᱱᱤ ᱢᱟ ᱵᱟᱭ ᱵᱟᱰᱟᱭᱟ᱾ ᱱᱚᱜᱼᱚ ᱱᱚᱛᱮ ᱨᱮᱫᱚ ᱦᱟᱹᱠᱩ ᱦᱟᱴ, ᱱᱚᱣᱟ ᱦᱟᱹᱠᱩ ᱴᱷᱮᱱ ᱜᱮ, ᱵᱟᱯᱨᱮ, ᱱᱚᱰᱮ ᱜᱮ ᱦᱤᱲ᱾ ᱛᱮᱦᱮᱧ ᱵᱩᱫᱷᱵᱟᱨ ᱥᱮ, ᱮᱠᱪᱩᱭᱮᱞᱤ ᱩᱲᱤᱥᱥᱟ ᱨᱮ ᱱᱚᱣᱟ ᱢᱤᱫᱴᱤᱡ ᱡᱤᱱᱤᱥ, ᱵᱟᱨ ᱦᱤᱥᱟᱹᱵ ᱛᱮ ᱱᱚᱰᱮ ᱫᱚ ᱢᱟᱨᱠᱮᱴᱤᱝ᱾ ᱪᱚᱞᱚ ᱫᱮᱠᱷᱤ᱾ ᱨᱮᱠᱚᱨᱰᱤᱝ ᱠᱟᱱᱟ᱾ ᱥᱟᱱᱟᱭ ᱛᱚ ᱦᱟᱛᱟᱣ ᱠᱟᱫᱮᱭᱟᱞᱮ ᱛᱮᱦᱮᱧ ᱫᱚ᱾ ᱛᱮᱦᱮᱧ ᱫᱚ ᱩᱱᱤ ᱜᱮ ᱛᱮᱦᱮᱧ ᱠᱷᱟᱵᱚᱲᱮᱭᱟᱞᱮ᱾ ᱢᱟᱢᱟ ᱟᱨᱚ ᱨᱮᱰᱤ ᱢᱮᱱᱟᱜ ᱠᱚᱣᱟ, ᱠᱤᱱᱛᱩ ᱛᱮᱦᱮᱧ ᱫᱚ ᱩᱱᱤ ᱜᱮ᱾ ᱯᱩᱨᱟᱹ ᱥᱮᱬᱟ ᱥᱮᱬᱟ ᱦᱟᱹᱠᱩ᱾ ᱪᱚᱞᱚ, ᱟᱹᱞᱤᱧ ᱫᱚ ᱦᱟᱛᱟᱣ ᱦᱩᱭ ᱟᱠᱟᱫ ᱞᱤᱧ, ᱛᱚ ᱟᱨ ᱵᱟᱝ ᱵᱤᱞᱚᱢ ᱠᱟᱛᱮ ᱱᱤᱛᱚᱜ ᱫᱚ ᱩᱴᱷᱟᱹᱜ ᱟᱹᱞᱤᱧ᱾ ᱟᱨ ᱱᱤᱛᱚᱜ ᱫᱚ ᱠᱤᱪᱷᱩ ᱡᱚᱢ ᱵᱟᱲᱟ ᱠᱚ ᱤᱫᱤ ᱠᱟᱛᱮ ᱩᱴᱷᱟᱹᱜ ᱟᱞᱮ ᱚᱲᱟᱜ ᱛᱮ᱾ ᱟᱨ ᱫᱚ ᱵᱟᱹᱞᱤᱧ ᱰᱮᱞᱤᱭᱟᱞᱤᱧ, ᱚᱞᱢᱳᱥᱴ ᱰᱮᱨᱤ ᱪᱟᱵᱟ ᱟᱠᱟᱱᱟᱞᱤᱧ ᱚᱞᱨᱮᱰᱤ, ᱤᱧ ᱦᱚᱸ ᱨᱮᱸᱜᱮᱡ ᱟᱠᱟᱫᱤᱧᱟ᱾ ᱥᱚᱦᱟᱜᱮᱭᱟᱜ ᱫᱚ ᱱᱚᱰᱮ ᱜᱮ ᱯᱷᱮᱵᱟᱨᱟᱭᱤᱴ ᱛᱟᱭ ᱞᱟᱹᱰᱩ, ᱚᱱᱟ ᱠᱷᱟᱹᱛᱤᱨ ᱛᱮ ᱱᱚᱰᱮ ᱵᱚᱞᱚ ᱦᱚᱪᱚ ᱟᱠᱟᱫ ᱞᱤᱧᱟᱭ᱾ ᱟᱨ ᱱᱤᱛᱚᱜ ᱫᱚ ᱜᱚᱨᱢᱟ ᱜᱚᱨᱚᱢ ᱱᱚᱣᱟ ᱪᱷᱟᱸᱠᱟᱜ ᱠᱟᱱᱟ, ᱱᱚᱣᱟ ᱜᱮ ᱤᱫᱤ ᱛᱟᱨᱟᱭᱟᱞᱤᱧ᱾ ᱟᱨ ᱥᱟᱶᱛᱮ ᱪᱚᱯ ᱤᱫᱤ ᱛᱟᱨᱟᱭᱟᱞᱤᱧ, ᱟᱨ ᱱᱚᱣᱟ ᱢᱟ ᱵᱷᱚᱨᱟᱣ ᱟᱠᱟᱫ ᱞᱤᱧ ᱢᱟᱞᱯᱩᱣᱟ, ᱟᱨ ᱥᱟᱶᱛᱮ ᱱᱚᱣᱟ ᱤᱫᱤᱭᱟᱞᱤᱧ᱾ ᱥᱚᱦᱟᱜᱮᱭᱟᱜ ᱫᱚ ᱩᱱᱤ ᱫᱚ ᱢᱤᱥᱴᱤ ᱞᱚᱵᱷᱚᱨ, ᱟᱨ ᱟᱞᱮ ᱫᱚ ᱯᱚᱠᱚᱲᱟ ᱞᱚᱵᱷᱚᱨ᱾ ᱞᱟᱹᱰᱩ ᱠᱚ ᱠᱤᱨᱤᱧ ᱦᱩᱭᱮᱱ ᱛᱟᱹᱞᱤᱧᱟ, ᱟᱨ ᱱᱤᱛᱚᱜ ᱫᱚ ᱩᱴᱷᱟᱹᱜ ᱟᱹᱞᱤᱧ᱾ ᱱᱮᱥ ᱱᱚᱣᱟ ᱦᱚᱸ ᱟᱠᱟ ᱠᱟᱜ ᱢᱮ᱾ ᱞᱟᱛᱟᱨ ᱟᱠᱟᱭᱟᱢ? ᱦᱳᱭ, ᱦᱳᱭ᱾ ᱱᱚᱣᱟ ᱫᱟᱨᱮ ᱠᱚ ᱡᱷᱚᱛᱚ ᱜᱮᱫ ᱜᱤᱰᱤ ᱟᱠᱟᱫ ᱠᱚ᱾ ᱦᱩᱲᱩ ᱠᱚ ᱚᱥᱟᱨ ᱞᱟᱹᱜᱤᱫ᱾ ᱭᱟ, ᱚᱥᱟᱨᱟ ᱠᱚ ᱢᱮᱱ ᱞᱮᱠᱟ ᱢᱤᱫᱴᱤᱡ ᱫᱷᱟᱨᱮ ᱜᱮᱫ ᱠᱮᱭᱟ ᱯᱮ, ᱟᱨ ᱢᱤᱫᱴᱤᱡ ᱫᱷᱟᱨᱮ ᱵᱟᱝ ᱚᱥᱟᱨᱟ ᱯᱮ ᱥᱮ᱾ ᱵᱟᱨ ᱫᱷᱟᱨᱮ᱾ ᱰᱮᱵᱷᱞᱚᱯᱢᱮᱱᱴ ᱪᱚᱠᱠᱚᱨ ᱨᱮ ᱱᱩᱠᱩ ᱵᱚᱨᱵᱟᱫ ᱜᱮᱭᱟ ᱠᱚ᱾ ᱤᱭᱟᱹᱴᱟᱜ ᱦᱩᱭᱩᱜ ᱞᱟᱹᱜᱤᱫ ᱥᱮ, ᱟᱵᱚ ᱵᱚᱱᱫᱚᱨᱴᱟᱜ ᱦᱩᱭᱩᱜ ᱞᱟᱹᱜᱤᱫ ᱥᱮ, ᱵᱟᱞᱤᱭᱟᱯᱟᱲᱟ ᱨᱮ? ᱵᱚᱱᱫᱚᱨ ᱵᱟ? ᱛᱚ ᱚᱱᱟ, ᱟᱨᱮ ᱤᱧ ᱵᱟᱝ ᱢᱟᱱᱟ ᱤᱧ᱾ ᱟᱫᱚ ᱵᱟᱨ ᱯᱟᱥᱴᱟ ᱣᱟᱭᱤᱰ ᱟᱠᱚ ᱵᱟ? ᱦᱮᱸ᱾ ᱫᱮᱠᱷᱤ ᱟᱨ ᱢᱤᱫ ᱫᱷᱟᱣ ᱫᱟᱨᱮ ᱨᱚᱦᱚᱭ ᱟᱠᱚ ᱥᱮ ᱵᱟᱝ? ᱰᱚᱵᱚᱞ ᱣᱮ, ᱰᱚᱵᱚᱞ ᱣᱮ᱾ ᱰᱚᱵᱚᱞ ᱣᱮ? ᱦᱮᱸ᱾ ᱮᱨᱮ ᱵᱟᱯ ᱨᱮ᱾ ᱢᱟᱱᱮ ᱵᱚᱲᱚ ᱵᱚᱲᱚ ᱴᱨᱟᱠ ᱦᱤᱡᱩᱜᱼᱟ ᱥᱮ, ᱛᱚ ᱢᱤᱫᱴᱤᱡ ᱥᱤᱝᱜᱮᱞ ᱣᱮ ᱛᱮ ᱪᱟᱞᱟᱜᱼᱟ, ᱟᱨ ᱢᱤᱫᱴᱤᱡ ᱥᱤᱝᱜᱮᱞ ᱣᱮ ᱛᱮ ᱦᱤᱡᱩᱜᱼᱟ᱾ ᱚ᱾ ᱛᱟᱨᱯᱚᱨᱮ ᱚᱱᱟ ᱞᱟᱹᱜᱤᱫ ᱟᱨᱦᱚᱸ ᱨᱮᱞᱣᱮ ᱦᱩᱭᱩᱜ ᱠᱟᱱᱟ᱾ ᱦᱳᱭ, ᱨᱮᱞᱣᱮ ᱦᱟᱛᱟᱣ ᱟᱠᱟᱫ ᱛᱟᱠᱚ ᱡᱟᱭᱜᱟ ᱟᱵᱚᱣᱟᱜ᱾ ᱨᱮᱞᱣᱮ ᱛᱮ ᱠᱤᱪᱷᱩ ᱡᱤᱱᱤᱥ ᱵᱟᱝ ᱪᱟᱞᱟᱜᱼᱟ, ᱴᱨᱟᱠ ᱛᱮ ᱪᱟᱞᱟᱜᱼᱟ, ᱴᱨᱟᱠ ᱛᱮ ᱠᱤᱪᱷᱩ ᱡᱤᱱᱤᱥ ᱵᱟᱝ ᱪᱟᱞᱟᱜᱼᱟ, ᱨᱮᱞᱣᱮ ᱛᱮ ᱪᱟᱞᱟᱜᱼᱟ᱾ ᱟᱪᱪᱷᱟ, ᱟᱪᱪᱷᱟ᱾ ᱫᱟᱜ ᱮᱛᱚᱦᱚᱵ ᱠᱮᱜᱼᱟᱭ᱾ ᱮᱠᱟᱛᱷᱚᱨᱮ ᱚᱲᱟᱜ ᱛᱮ ᱥᱮᱴᱮᱨ ᱞᱟᱹᱜᱤᱫ ᱞᱤᱧ, ᱛᱟᱨᱯᱚᱨᱮ ᱫᱮᱠᱷᱟᱣ ᱟᱯᱮ ᱠᱟᱱᱟᱞᱤᱧ᱾ ᱪᱤᱠᱟᱹᱭᱟᱢ, ᱥᱚᱦᱟᱜᱤ? ᱦᱮᱸ? ᱟᱨᱮ, ᱱᱩᱠᱩ ᱢᱟ ᱫᱟᱹᱲᱮᱜᱼᱟ ᱠᱚ ᱡᱮ᱾ ᱦᱳᱭ᱾ ᱱᱚᱣᱟ ᱢᱤᱫᱴᱟᱝ, ᱱᱚᱣᱟ ᱢᱤᱫᱴᱟᱝ᱾ ᱛᱚ ᱚᱱᱟ ᱪᱤᱞᱤ ᱠᱟᱱᱟ? ᱪᱤᱞᱤ ᱠᱟᱱᱟ ᱢᱟᱱᱮ ᱦᱚᱞᱟ ᱡᱮ ᱧᱮᱞ ᱠᱮᱜᱼᱟ ᱯᱮ, ᱠᱤᱨᱤᱧ ᱠᱮᱜᱼᱟᱹᱧ᱾ ᱨᱚᱠᱚᱡ, ᱨᱚᱠᱚᱡ ᱵᱟ? ᱦᱳᱭ᱾ ᱟᱨ ᱱᱚᱣᱟ ᱯᱞᱟᱥᱴᱤᱠ, ᱟᱪᱪᱷᱟ, ᱱᱚᱰᱮ ᱟᱲᱟᱜ ᱠᱟᱜ ᱠᱚ᱾ ᱯᱞᱟᱥᱴᱤᱠ ᱫᱚ ᱠᱷᱩᱞᱟᱹ ᱵᱟᱝ ᱠᱷᱩᱞᱟᱹᱣ ᱠᱟᱹᱧ, ᱠᱤᱱᱛᱩ ᱛᱟᱣ ᱚᱠᱟ ᱠᱷᱚᱱ ᱪᱚ ᱩᱰᱩᱠ ᱮᱱᱟ ᱠᱚ ᱱᱚᱝᱠᱟ ᱵᱟᱨᱭᱟ ᱯᱮᱭᱟ ᱜᱟᱱ᱾ ᱚᱱᱟᱜᱮ ᱦᱚᱴᱚᱨ ᱠᱟᱛᱮ ᱵᱷᱤᱛᱤᱨ ᱨᱮ ᱥᱟᱢᱵᱟᱜ ᱤᱧ᱾ ᱱᱚᱣᱟ ᱵᱟᱨᱭᱟ ᱧᱮᱞ ᱯᱮ, ᱱᱚᱰᱮ ᱢᱤᱫᱴᱟᱝ, ᱱᱚᱰᱮ ᱢᱤᱫᱴᱟᱝ, ᱟᱨ ᱱᱚᱰᱮ ᱢᱤᱫᱴᱟᱝ ᱧᱩᱨ ᱦᱩᱭ ᱱᱟᱠᱚ᱾ ᱛᱚ ᱱᱚᱰᱮ ᱠᱷᱚᱱ ᱜᱮ ᱧᱩᱨ ᱠᱟᱛᱮ ᱱᱚᱣᱟ ᱫᱟᱜ ᱛᱮ ᱫᱟᱹᱲ ᱟᱠᱚ ᱱᱟᱦᱟᱜ ᱱᱚᱱᱛᱮ ᱨᱮ᱾ ᱚᱱᱟ ᱠᱷᱟᱹᱛᱤᱨ ᱛᱮᱦᱮᱧ ᱫᱚ ᱵᱟᱝ ᱦᱩᱭ ᱞᱮᱱᱟ᱾ ᱜᱟᱯᱟ, ᱦᱮᱸ, ᱜᱟᱯᱟ ᱜᱮᱛᱚ, ᱜᱟᱯᱟ ᱪᱟᱞᱟᱜ ᱟᱹᱞᱤᱧ ᱦᱟᱸᱜ ᱚᱲᱟᱜ, ᱦᱟᱸᱰᱮ ᱥᱮᱴᱮᱨ ᱠᱟᱛᱮ ᱠᱚᱨᱟᱣ ᱤᱧ ᱦᱟᱸᱜ᱾ ᱟᱨ ᱱᱚᱰᱮ ᱫᱟᱜ ᱡᱟᱹᱯᱩᱫ ᱨᱮ ᱚᱠᱟᱨᱮ ᱥᱟᱞᱟᱭᱤᱧ, ᱪᱤᱠᱟᱹᱛᱮ ᱵᱮᱱᱟᱣᱤᱧ, ᱵᱟᱝ ᱜᱟᱱᱚᱜ ᱠᱟᱱᱟ ᱱᱚᱰᱮ᱾ ᱛᱚ ᱱᱤᱛᱚᱜ ᱵᱟᱱᱟ ᱦᱚᱲ ᱛᱮ ᱠᱟᱹᱴᱤᱡ ᱪᱩᱞᱩᱝ ᱪᱟᱞᱟᱜ ᱠᱟᱱᱟᱞᱤᱧ ᱵᱟᱦᱟᱨ ᱥᱮᱱ᱾ ᱱᱤᱛᱚᱜ ᱜᱮ ᱢᱟᱱᱮ ᱠᱤᱪᱷᱩ ᱜᱷᱟᱹᱲᱤᱡ ᱞᱟᱦᱟ ᱨᱮᱜᱮ ᱫᱟᱜ ᱦᱟᱹᱥᱩᱨ ᱟᱠᱟᱭ᱾ ᱪᱮᱫ ᱞᱟᱹᱭᱟᱠᱚ, ᱦᱟᱹᱥᱩᱨ ᱥᱮ ᱦᱟᱹᱥᱩᱨ, ᱪᱮᱫ ᱞᱟᱹᱭᱟ? ᱦᱮᱸ, ᱦᱟᱹᱥᱩᱨ᱾ ᱦᱟᱹᱥᱩᱨ᱾ ᱦᱳᱭ᱾ ᱟᱪᱪᱷᱟ, ᱢᱟ, ᱟᱞᱮ ᱵᱟᱦᱨᱮ ᱥᱮᱱ ᱠᱟᱹᱡ ᱪᱟᱞᱟᱜ ᱠᱟᱱᱟᱞᱮ, ᱦᱮᱸ? ᱪᱚᱞᱚ᱾ ᱧᱮᱞ ᱜᱮ, ᱟᱹᱰᱤ ᱡᱚᱠᱷᱚᱱ ᱧᱮᱞ ᱟᱠᱟᱫ ᱯᱮ᱾ ᱱᱚᱣᱟ ᱫᱚ ᱴᱚᱞᱟ ᱛᱟᱞᱮ᱾